ᱠᱷᱮᱨᱣᱟᱲ ᱵᱤᱨ ᱜᱟᱭᱟᱱ ᱯᱩᱛᱷᱤ ᱠᱷᱚᱱ ᱛᱮᱦᱮᱧ ᱫᱚ ᱟᱨᱮ ᱡᱚᱠᱷᱮᱡ ᱵᱚᱱ ᱧᱮᱞᱟ᱾ ᱱᱚᱣᱟ ᱨᱮ ᱚᱞ ᱟᱠᱟᱱᱟ, ᱫᱟᱨᱮ ᱠᱟᱲ ᱨᱮ ᱫᱟᱹᱱᱢᱤ ᱨᱟᱡᱟᱭ ᱫᱩᱲᱩᱵ ᱟᱠᱟᱱᱟ, ᱯᱟᱹᱣᱨᱟᱹᱭ ᱧᱩᱭᱮᱫᱼᱟ᱾ ᱠᱩᱲᱤ ᱠᱚ ᱮᱱᱮᱡ ᱥᱮᱨᱮᱧᱟᱭ ᱠᱟᱱᱟ᱾ ᱩᱱ ᱡᱚᱦᱚᱜ ᱠᱩᱲᱤ ᱠᱚ ᱮᱱᱮᱡ ᱠᱚ ᱥᱟᱯᱟᱵ ᱟᱠᱟᱱᱟ᱾ ᱩᱞᱟᱹᱥᱤ ᱨᱩ ᱥᱟᱰᱮᱭᱮᱱᱟ᱾ ᱠᱩᱲᱤ ᱠᱚ ᱞᱩᱦᱩ ᱠᱟᱛᱮ ᱠᱚ ᱥᱮᱨᱮᱧ ᱠᱮᱜᱼᱟ ᱴᱟᱢᱟᱲᱟ ᱞᱟᱜᱽᱬᱮ᱾ ᱮᱱᱮᱡ ᱥᱮᱨᱮᱧ ᱟᱵᱚ ᱨᱟᱹᱥᱠᱟᱹ ᱜᱮ, ᱨᱚᱢᱚᱡᱽ ᱜᱮ, ᱨᱟᱹᱥᱠᱟᱹ ᱨᱚᱢᱚᱡᱽ ᱛᱮ ᱫᱤᱱ ᱫᱚᱵᱚ ᱠᱷᱮᱢᱟᱣ ᱯᱟᱨᱚᱢᱟ᱾ ᱦᱮᱥᱮᱡ ᱥᱮᱠᱮᱡᱚᱜ ᱠᱟᱱ, ᱪᱚᱠᱚᱡ ᱥᱚᱠᱚᱡᱚᱜ ᱠᱟᱱ ᱱᱟᱣᱟ ᱜᱮ ᱨᱟᱹᱥᱠᱟᱹ ᱮᱫᱽᱨᱮ ᱵᱚ ᱨᱟᱹᱯᱩᱫ ᱚᱪᱚᱭᱟ᱾ ᱮᱱᱮᱡ ᱨᱩ ᱥᱟᱰᱮᱭᱮᱱᱟ, ᱠᱩᱲᱤ ᱠᱚ ᱥᱮᱨᱮᱧ ᱟᱛᱮ ᱠᱚ ᱮᱱᱮᱡ ᱠᱮᱜᱼᱟ, ᱨᱩ ᱛᱷᱤᱨ ᱮᱱᱟ᱾ ᱜᱚᱰᱮᱛ ᱥᱮᱴᱮᱨ ᱜᱚᱫ ᱠᱟᱛᱮ, ᱨᱟᱡᱟ ᱵᱟᱵᱟ, ᱡᱚᱦᱟᱨ᱾ ᱨᱟᱡᱟ ᱵᱤᱨᱮ ᱦᱮᱡ ᱟᱠᱟᱱᱟ᱾ ᱨᱟᱡᱟ, ᱱᱟᱭ ᱜᱮ, ᱫᱩ ᱮ ᱦᱤᱡᱩᱜ ᱢᱟ᱾ ᱜᱚᱰᱮᱛᱮ ᱥᱮᱱ ᱮᱱᱟ᱾ ᱠᱩᱲᱤ ᱠᱚ, ᱫᱩ ᱟᱯᱮ ᱦᱚᱸ ᱡᱤᱨᱟᱹᱣ ᱦᱟᱛᱟᱲᱚᱜ ᱯᱮ᱾ ᱟᱫᱚ ᱠᱩᱲᱤ ᱠᱚ ᱫᱚᱠᱚ ᱥᱮᱱ ᱮᱱᱟ᱾ ᱜᱚᱰᱮᱛ ᱟᱨ ᱨᱟᱡᱟ ᱵᱤᱨ ᱞᱚᱸᱰᱣᱟᱨ ᱛᱤᱠᱤᱱ ᱠᱤᱱ ᱵᱚᱞᱚᱭᱮᱱᱟ᱾ ᱞᱚᱸᱰᱣᱟᱨ, ᱵᱟᱵᱟ ᱡᱚᱦᱟᱨ᱾ ᱨᱟᱡᱟ, ᱵᱟᱹᱵᱩ ᱦᱮᱡ ᱮᱱᱟᱢ? ᱫᱮᱥᱮ ᱮᱱᱠᱷᱟᱱ ᱫᱤᱥᱚᱢ ᱨᱮᱭᱟᱜ ᱠᱟᱛᱷᱟ ᱠᱚᱫᱚ ᱵᱩᱜᱤ ᱜᱮᱭᱟ ᱪᱮ? ᱜᱚᱰᱮᱛ, ᱨᱟᱡᱟ ᱵᱟᱵᱟ, ᱵᱩᱜᱤ ᱜᱮᱭᱟ᱾ ᱟᱵᱚᱨᱤᱱ ᱵᱤᱨ ᱠᱚ ᱜᱚᱴᱟ ᱠᱚ ᱥᱮᱸᱫᱽᱨᱟ ᱟᱹᱪᱩᱨᱮᱜᱼᱟ᱾ ᱟᱫᱚ ᱤᱠᱷᱟᱹᱱ ᱟᱵᱚᱨᱤᱱ ᱟᱨ 100 ᱵᱤᱨ ᱠᱚ ᱨᱮᱭᱟᱜ ᱜᱮ ᱵᱩᱜᱤ ᱵᱟᱹᱲᱤᱡ ᱠᱟᱛᱷᱟ ᱵᱟᱝ ᱧᱟᱢ ᱟᱠᱟᱱᱟ᱾ ᱩᱱᱠᱩ ᱢᱤᱫ ᱥᱮᱫ ᱢᱟᱹᱱᱢᱤ ᱥᱮᱸᱫᱽᱨᱟ ᱠᱚ ᱥᱮᱱ ᱞᱮᱱᱟ, 2 ᱥᱮᱨᱢᱟ ᱞᱮᱠᱟ ᱦᱩᱭᱩᱜ ᱠᱟᱱᱟ, ᱵᱟᱠᱚ ᱨᱩᱣᱟᱹᱲ ᱟᱠᱟᱱᱟ᱾ ᱨᱟᱡᱟ, ᱦᱮᱸ, ᱱᱩᱱ ᱫᱤᱱ ᱦᱩᱭᱮᱱ ᱨᱮᱦᱚᱸ ᱵᱟᱠᱚ ᱨᱩᱣᱟᱹᱲ ᱟᱠᱟᱱᱟ? ᱫᱩ ᱨᱮᱦᱚᱸ ᱩᱱᱠᱩ ᱫᱚᱠᱚ ᱜᱚᱡ ᱚᱪᱚᱭᱮᱱ ᱜᱮᱪᱚ ᱪᱮᱫ ᱪᱚ᱾ ᱚᱠᱟ ᱥᱮᱫ ᱠᱚ ᱥᱮᱱ ᱞᱮᱱᱟ? ᱞᱚᱸᱰᱣᱟᱨ, ᱦᱟᱨᱟᱛᱟ ᱵᱩᱨᱩ ᱥᱮᱫ ᱜᱮ᱾ ᱟᱫᱚ ᱩᱱᱠᱩ ᱫᱚᱠᱚ ᱮᱴᱟᱜ ᱥᱮᱫ ᱮᱱᱟ, ᱟᱞᱮ ᱥᱟᱶ ᱫᱚ ᱵᱟᱠᱚ ᱧᱟᱯᱟᱢ ᱞᱮᱱᱟ᱾ ᱨᱟᱡᱟ, ᱱᱚᱣᱟ ᱨᱮᱭᱟᱜ ᱰᱚᱜᱚᱨ ᱫᱚ ᱧᱟᱢ ᱛᱮᱜᱮ ᱦᱩᱭᱩᱜᱼᱟ᱾ ᱯᱟᱥᱮ ᱚᱠᱟ ᱠᱚᱨᱮ ᱵᱤᱨ ᱠᱚ ᱜᱮᱪᱚ ᱠᱚ ᱚᱯᱮᱞᱚᱜ ᱠᱟᱱ, ᱚᱱᱠᱟ ᱠᱷᱟᱱ ᱩᱱᱠᱩ ᱫᱚᱵᱚ ᱢᱩᱪᱟᱹᱫ ᱤᱫᱤ ᱠᱚᱣᱟ᱾ ᱞᱚᱸᱰᱣᱟᱨ, ᱵᱟᱵᱟ, ᱚᱱᱠᱟᱱ ᱵᱤᱨ ᱫᱚ ᱵᱟᱠᱚ ᱟᱴᱠᱟᱨᱚᱜ ᱠᱟᱱᱟ᱾ ᱟᱫᱚ ᱚᱱᱮ ᱢᱤᱢᱤᱫ ᱴᱷᱮᱱ ᱩᱰᱤ ᱥᱟᱸᱜᱮ ᱢᱟᱹᱱᱢᱤ ᱜᱮ ᱢᱮᱱᱟᱜ ᱠᱚᱣᱟ᱾ ᱦᱟᱸᱰᱮ ᱱᱟᱸᱰᱮ ᱠᱚ ᱪᱩᱠᱩ ᱵᱟᱲᱟ ᱟᱠᱟᱱᱟ᱾ ᱟᱫᱚ ᱩᱱᱠᱩ ᱴᱷᱮᱱ ᱜᱮ ᱮᱱᱛᱮ ᱠᱚ ᱟᱪᱠᱟ ᱚᱪᱚᱭᱮᱱ ᱠᱷᱟᱱ ᱜᱮ, ᱟᱨ ᱵᱟᱝᱠᱷᱟᱱ ᱚᱱᱠᱟᱱ ᱵᱤᱨ ᱠᱚᱫᱚ ᱵᱟᱹᱱᱩᱜ ᱠᱚᱣᱟ᱾ ᱨᱟᱡᱟ, ᱮᱱ ᱨᱮᱦᱚᱸ ᱫᱩ, ᱱᱚᱣᱟ ᱨᱮᱭᱟᱜ ᱰᱚᱜᱚᱨ ᱫᱚ ᱵᱷᱟᱹᱜᱤ ᱞᱮᱠᱟ ᱜᱮ ᱦᱟᱛᱟᱣ ᱯᱮ ᱟᱨ ᱜᱩᱨᱩ ᱵᱟᱵᱟ ᱴᱷᱮᱱ ᱠᱷᱚᱱ ᱯᱟᱸᱡᱟ ᱚᱪᱚᱭ ᱯᱮ, ᱯᱟᱥᱮ ᱚᱠᱟ ᱠᱚᱨᱮ ᱵᱟᱹᱲᱤᱡ ᱟᱠᱟᱱᱟ᱾ ᱵᱚᱸᱜᱟ ᱢᱟᱹᱭ ᱦᱚᱸ ᱟᱹᱰᱤ ᱫᱤᱱ ᱦᱩᱭᱮᱱᱟ ᱵᱟᱵᱚ ᱯᱮᱨᱮᱡ ᱟᱠᱟᱫᱮᱭᱟ᱾ ᱤᱧ ᱦᱚᱸ ᱚᱱᱟᱛᱮ ᱵᱮᱥ ᱫᱚ ᱵᱟᱹᱧ ᱟᱴᱠᱟᱨᱮᱜᱼᱟ᱾ ᱜᱩᱨᱩ ᱵᱟᱵᱟ ᱱᱚᱣᱟ ᱠᱚ ᱞᱟᱹᱭᱟᱭ ᱢᱮ ᱟᱨ ᱩᱱᱠᱩ ᱵᱤᱨ ᱠᱚᱣᱟᱜ ᱰᱚᱜᱚᱨ ᱦᱚᱸ ᱧᱟᱢ ᱟᱹᱜᱩᱭ ᱯᱮ᱾ ᱞᱚᱸᱰᱣᱟᱨ, ᱵᱟᱵᱟ, ᱫᱮ ᱮᱱᱠᱷᱟᱱ ᱞᱤᱧ ᱥᱮᱱᱚᱜ ᱠᱟᱱᱟ᱾ ᱡᱚᱦᱟᱨ ᱟᱛᱮ ᱟᱫᱚ ᱠᱤᱱ ᱥᱮᱱ ᱮᱱᱟ᱾ ᱦᱩᱞᱟᱹᱥᱤ ᱥᱟᱰᱮᱭᱮᱱᱟ, ᱠᱩᱲᱤ ᱠᱚ ᱚᱰᱚᱠ ᱦᱮᱡ ᱮᱱᱟ, ᱟᱫᱚ ᱥᱮᱨᱮᱧ ᱠᱚ ᱮᱦᱚᱵ ᱜᱚᱫ ᱠᱮᱜᱼᱟ᱾ ᱴᱟᱢᱟᱱ ᱞᱟᱜᱽᱬᱮ᱾ ᱥᱤᱧ ᱥᱤᱛᱩᱝ ᱯᱟᱨᱚᱢᱮᱱ, ᱫᱟᱜ ᱡᱟᱹᱯᱩᱫ ᱯᱟᱨᱚᱢᱮᱱ, ᱨᱟᱵᱟᱝ ᱯᱟᱨᱚᱢᱮᱱ, ᱥᱮᱨᱢᱟ ᱦᱚᱸ ᱟᱹᱪᱩᱨ ᱨᱩᱣᱟᱹᱲᱮᱱ᱾ ᱵᱟᱝ ᱫᱚ ᱵᱩᱜᱤᱢ ᱢᱮᱛᱟᱜ, ᱵᱟᱝ ᱫᱚ ᱡᱩᱫᱟᱹᱢ ᱢᱮᱛᱟᱜ᱾ ᱢᱟᱨᱮ ᱜᱮ ᱨᱟᱹᱥᱠᱟᱹ ᱮᱱ ᱨᱮᱦᱚᱸ ᱱᱟᱣᱟ ᱨᱩᱣᱟᱹᱲᱮᱱ᱾ ᱨᱩ ᱥᱟᱰᱮᱭᱮᱱᱟ, ᱠᱩᱲᱤ ᱠᱚ ᱥᱮᱨᱮᱧ ᱟᱛᱮ ᱠᱚ ᱮᱱᱮᱡ ᱠᱮᱜᱼᱟ᱾ ᱮᱱᱮᱡ ᱢᱩᱪᱟᱹᱫ ᱨᱮ ᱜᱩᱨᱩ ᱦᱟᱲᱟᱢ, ᱨᱟᱡᱟ, ᱵᱤᱨ, ᱞᱚᱸᱰᱣᱟᱨ ᱟᱨ ᱜᱚᱰᱮᱛ ᱮᱢᱟᱱ ᱠᱚ ᱥᱮᱴᱮᱨᱮᱱᱟ᱾ ᱡᱚᱛᱚ ᱠᱚᱛᱮ, ᱨᱟᱡᱟ ᱵᱟᱵᱟ ᱡᱚᱦᱟᱨ᱾ ᱨᱟᱡᱟ, ᱜᱩᱨᱩ ᱜᱚᱸᱥᱟᱭ ᱢᱟ ᱫᱩᱲᱩᱵ ᱯᱮ᱾ ᱡᱚᱛᱚ ᱠᱚ ᱫᱩᱲᱩᱵ ᱮᱱᱟ᱾ ᱜᱩᱨᱩ, ᱨᱟᱡᱟ ᱵᱟᱵᱟ, ᱩᱱᱠᱩ 100 ᱵᱤᱨ ᱠᱚ ᱨᱮᱭᱟᱜ ᱰᱚᱜᱚᱨ ᱞᱮ ᱯᱟᱸᱡᱟ ᱟᱹᱪᱩᱨ ᱠᱮᱜᱼᱟ, ᱩᱱᱠᱩ ᱫᱚ ᱢᱟᱹᱱᱢᱤ ᱴᱷᱮᱱ ᱜᱮᱠᱚ ᱜᱚᱡ ᱚᱪᱚᱭᱮᱱᱟ᱾ ᱨᱟᱡᱟ, ᱦᱮᱸ, ᱮᱱᱠᱷᱟᱱ ᱢᱟᱹᱱᱢᱤ ᱵᱤᱨ ᱫᱚ ᱢᱮᱱᱟᱜ ᱠᱚᱜᱮᱭᱟ? ᱜᱩᱨᱩ, ᱢᱮᱱᱟᱜ ᱠᱚ ᱞᱮᱠᱟᱜᱮ ᱟᱴᱠᱟᱨᱚᱜ ᱠᱟᱱᱟ᱾ ᱨᱟᱡᱟ, ᱜᱩᱨᱩ ᱜᱚᱸᱥᱟᱭ, ᱟᱫᱚ ᱪᱮᱫ ᱞᱮᱠᱟᱢ ᱠᱟᱹᱢᱤ ᱟᱵᱚ ᱠᱟᱱᱟ? ᱜᱩᱨᱩ, ᱨᱟᱡᱟ ᱵᱟᱵᱟ, ᱠᱟᱹᱢᱤ ᱠᱚᱫᱚ ᱴᱷᱤᱠ ᱜᱮᱭᱟ, ᱢᱮᱱᱠᱷᱟᱱ ᱟᱵᱚ ᱦᱚᱸᱵᱚ ᱵᱟᱹᱲᱤᱡ ᱧᱚᱜᱮᱫ ᱜᱮᱭᱟ᱾ ᱨᱟᱡᱟ, ᱦᱮᱸ, ᱟᱫᱚ ᱪᱮᱫ ᱞᱮᱠᱟ ᱵᱚ ᱵᱟᱹᱲᱤᱡᱮᱜᱼᱟ? ᱜᱩᱨᱩ, ᱵᱟᱹᱲᱤᱡ ᱫᱚ ᱚᱱᱮ ᱢᱟᱹᱱᱢᱤ ᱠᱚᱵᱚᱱ ᱦᱟᱞᱮ ᱰᱟᱞᱮᱭᱮᱫ ᱠᱚᱣᱟ, ᱚᱱᱟ ᱛᱮᱜᱮ ᱯᱟᱞᱮᱱ ᱟᱨᱦᱚᱸ ᱱᱟᱣᱟ ᱱᱟᱣᱟ ᱵᱤᱨ ᱠᱚ ᱚᱯᱮᱞᱚᱜ ᱠᱟᱱᱟ᱾ ᱩᱱᱠᱩ ᱵᱟᱵᱚᱱ ᱠᱩᱫᱟᱹᱣ ᱵᱟᱲᱟ ᱠᱚ ᱠᱷᱟᱱ ᱟᱠᱚ ᱦᱚᱸ ᱟᱵᱚ ᱛᱩᱞᱩᱡ ᱵᱟᱠᱚ ᱵᱟᱹᱭᱨᱤᱜᱼᱟ, ᱵᱤᱨ ᱦᱚᱸ ᱵᱟᱠᱚ ᱚᱯᱮᱞᱚᱜᱼᱟ᱾ ᱨᱟᱡᱟ, ᱜᱩᱨᱩ ᱜᱚᱸᱥᱟᱭ, ᱱᱚᱣᱟ ᱠᱚᱫᱚ ᱪᱮᱫ ᱞᱮᱠᱟᱱ ᱠᱟᱛᱷᱟ? ᱢᱟᱹᱱᱢᱤ ᱠᱚᱦᱚᱸᱢ ᱫᱟᱭᱟ ᱟᱠᱚ ᱠᱟᱱᱟ? ᱩᱱᱠᱩ ᱵᱟᱝ ᱡᱟᱹᱨᱤᱜ ᱥᱟᱱᱟᱭᱮᱫ ᱠᱚᱣᱟ᱾ ᱩᱱᱠᱩ ᱫᱚ ᱤᱱᱠᱟᱹ ᱛᱮᱦᱚᱸ ᱱᱤᱝᱠᱟᱹ ᱛᱮᱦᱚᱸ ᱟᱵᱚᱨᱤᱱ ᱵᱟᱹᱭᱨᱤ ᱜᱮ᱾ ᱩᱱᱠᱩ ᱱᱤᱛᱮᱢ ᱫᱟᱭᱟ ᱟᱠᱚᱣᱟ, ᱢᱤᱫ ᱫᱤᱱ ᱦᱤᱞᱳᱜ ᱵᱤᱨ ᱠᱚ ᱵᱮᱱᱟᱜᱼᱟ, ᱟᱵᱚ ᱠᱚ ᱞᱮᱵᱮᱫ ᱞᱟᱸᱰᱷᱚ ᱵᱚᱱᱟ᱾ ᱚᱱᱠᱟ ᱫᱚ ᱵᱟᱝ ᱜᱟᱱᱚᱜᱼᱟ᱾ ᱧᱟᱢ ᱧᱟᱢ ᱠᱟᱛᱮ ᱩᱱᱠᱩ ᱫᱚ ᱢᱩᱪᱟᱹᱫ ᱩᱛᱟᱹᱨ ᱠᱟᱠᱚ ᱜᱮ ᱵᱩᱜᱤᱜᱼᱟ᱾ ᱜᱩᱨᱩ, ᱚᱱᱟ ᱫᱚ ᱠᱟᱛᱷᱟ ᱠᱟᱱ ᱜᱮᱭᱟ, ᱢᱮᱱᱠᱷᱟᱱ ᱛᱷᱤᱨ ᱧᱚᱜ᱾ ᱨᱟᱡᱟ, ᱜᱩᱨᱩ ᱜᱚᱸᱥᱟᱭ, ᱟᱨ ᱡᱟᱦᱟᱱᱟᱜ ᱠᱚᱫᱚ ᱟᱞᱚᱢ ᱩᱭᱦᱟᱹᱨᱟ᱾ ᱵᱟᱹᱭᱨᱤ ᱠᱚ ᱚᱠᱟ ᱠᱚᱨᱮ ᱢᱮᱱᱟᱜ ᱠᱚᱣᱟ, ᱚᱱᱟ ᱠᱚ ᱴᱷᱤᱠᱟᱹ ᱟᱵᱚᱱ ᱢᱮ᱾ ᱵᱤᱨ ᱠᱚ ᱩᱱᱠᱩ ᱠᱚ ᱪᱟᱵᱟ ᱞᱮᱠᱚ ᱜᱮ᱾ ᱮᱱᱠᱟᱛᱮ ᱟᱨ ᱡᱟᱦᱟᱱᱟᱜ ᱩᱭᱦᱟᱹᱨ ᱢᱮ᱾ ᱮᱱᱛᱮ ᱩᱱᱠᱩ ᱥᱮᱵᱮᱫ ᱢᱟᱹᱱᱢᱤ ᱟᱵᱚ ᱩᱱᱟᱹᱜ ᱫᱚᱲ ᱠᱚ ᱞᱟᱡᱟ ᱯᱟᱲᱟ ᱚᱪᱚ ᱟᱠᱟᱫ ᱵᱚᱱᱟ, ᱚᱱᱟ ᱠᱚ ᱵᱟᱝ ᱦᱟᱞᱟ ᱞᱮᱠᱷᱟᱱ ᱤᱧ ᱫᱚ ᱥᱩᱠ ᱜᱮ ᱵᱟᱹᱧ ᱵᱩᱡᱷᱟᱹᱣᱮᱜᱼᱟ᱾ ᱢᱟ ᱵᱤᱨ ᱠᱚᱜᱮ ᱫᱤᱥᱟᱹ ᱟᱠᱚ ᱢᱮ, ᱩᱱᱠᱩ ᱢᱟᱹᱱᱢᱤ ᱵᱟᱹᱭᱨᱤ ᱠᱚ ᱞᱚᱜᱚᱱ ᱠᱚ ᱥᱟᱵ ᱟᱹᱜᱩ ᱠᱚᱢᱟ᱾ ᱵᱚᱸᱜᱟ ᱢᱟᱹᱭ ᱦᱚᱸ ᱵᱟᱠᱚ ᱯᱮᱨᱮᱡ ᱟᱠᱟᱫᱮᱭᱟ᱾ ᱤᱧ ᱦᱚᱸ ᱪᱩᱢᱩᱞ ᱪᱩᱢᱩᱞ ᱜᱤᱧ ᱟᱴᱠᱟᱨᱮᱜᱼᱟ᱾ ᱫᱩ ᱱᱚᱣᱟ ᱠᱟᱹᱢᱤ ᱠᱚᱜᱮ ᱞᱚᱜᱚᱱ ᱛᱮ ᱜᱟᱱ ᱚᱪᱚ ᱜᱚᱫ ᱯᱮ, ᱟᱨ ᱵᱟᱝᱠᱷᱟᱱ ᱟᱯᱮ ᱦᱚᱸ ᱵᱟᱹᱧ ᱵᱩᱜᱤᱭᱟᱯᱮᱭᱟ᱾ ᱜᱩᱨᱩ, ᱨᱟᱡᱟ ᱵᱟᱵᱟ, ᱜᱟᱱ ᱚᱪᱚᱭᱟᱞᱮ᱾ ᱵᱤᱨ ᱠᱚ ᱫᱤᱥᱟᱹᱧ ᱪᱟᱞ ᱟᱠᱚᱣᱟ, ᱵᱟᱹᱭᱨᱤ ᱠᱚ ᱥᱟᱵ ᱟᱹᱜᱩ ᱩᱛᱟᱹᱨ ᱠᱚᱣᱟ᱾ ᱟᱫᱚ ᱪᱮᱫ ᱦᱚᱸ ᱟᱞᱚᱢ ᱨᱚᱲᱤᱧᱟ, ᱢᱮᱱᱠᱷᱟᱱ ᱵᱚᱸᱜᱟ ᱢᱟᱹᱭ ᱦᱚᱸ ᱥᱚᱸᱜᱮ ᱜᱮᱵᱚᱱ ᱯᱮᱨᱮᱡ ᱩᱛᱟᱹᱨᱮᱭᱟ᱾ ᱨᱟᱡᱟ, ᱜᱩᱨᱩ ᱜᱚᱸᱥᱟᱭ, ᱚᱱᱮ ᱚᱱᱠᱟ ᱜᱮ ᱤᱧ ᱫᱩᱧ ᱧᱟᱢ ᱠᱟᱱᱟ᱾ ᱫᱩ ᱚᱱᱠᱟ ᱜᱮ ᱞᱚᱜᱚᱱ ᱛᱮ ᱜᱟᱱ ᱚᱪᱚ ᱜᱚᱫ ᱢᱮ᱾ ᱵᱟᱹᱵᱩ ᱨᱟᱡᱟ ᱵᱤᱨ, ᱫᱩ ᱟᱯᱮ ᱦᱚᱸ ᱜᱩᱨᱩ ᱵᱟᱵᱟ ᱴᱷᱮᱱ ᱠᱷᱚᱱ ᱡᱚᱥ ᱥᱟᱨᱟᱯ ᱟᱛᱟᱝ ᱠᱟᱛᱮ ᱥᱮᱱᱚᱜ ᱯᱮ᱾ ᱵᱟᱹᱭᱨᱤ ᱠᱚ ᱥᱮᱸᱫᱽᱨᱟ ᱧᱟᱢ ᱠᱟᱛᱮ ᱞᱚᱜᱚᱱ ᱥᱟᱵ ᱟᱹᱜᱩ ᱠᱚᱯᱮ᱾ ᱜᱩᱨᱩ, ᱨᱟᱡᱟ ᱵᱟᱵᱟ, ᱫᱮ ᱮᱱᱠᱷᱟᱱ ᱡᱚᱦᱟᱨ᱾ ᱟᱫᱚ ᱜᱩᱨᱩ ᱦᱟᱲᱟᱢ, ᱜᱚᱰᱮᱛ ᱟᱨ ᱨᱟᱡᱟ ᱵᱤᱨ ᱛᱮᱠᱚ ᱫᱚᱠᱚ ᱥᱮᱱ ᱮᱱᱟ᱾ ᱩᱞᱟᱹᱥᱤ ᱥᱟᱰᱮᱭᱮᱱᱟ, ᱠᱩᱲᱤ ᱠᱚ ᱦᱮᱡ ᱮᱱᱟ, ᱟᱫᱚ ᱠᱚ ᱥᱮᱨᱮᱧ ᱠᱮᱜᱼᱟ᱾ ᱴᱟᱢᱟᱲ ᱞᱟᱜᱽᱬᱮ᱾ ᱮᱱᱮᱡ ᱥᱮᱨᱮᱧ ᱛᱮᱜᱮ, ᱨᱟᱹᱥᱠᱟᱹ ᱨᱚᱢᱚᱡᱽ ᱛᱮᱜᱮ ᱫᱤᱱ ᱫᱚ ᱯᱟᱨᱚᱢᱮᱱ, ᱛᱤᱱᱟᱹᱜ ᱪᱚ ᱵᱟᱝ ᱜᱮ ᱴᱷᱤᱠᱟᱹ ᱞᱮᱱ᱾ ᱠᱚᱲᱟ ᱠᱚ ᱟᱫᱷᱚᱲᱮᱱ, ᱵᱚᱦᱚᱜ ᱠᱚ ᱯᱟᱹᱸᱰᱩᱭᱮᱱ, ᱨᱟᱹᱥᱠᱟᱹ ᱮᱫᱽᱨᱮ ᱫᱚ ᱮᱱ ᱨᱮᱦᱚᱸ ᱵᱟᱝ ᱜᱮ ᱨᱟᱹᱯᱩᱫ ᱞᱮᱱ᱾ ᱨᱩ ᱥᱟᱰᱮᱭᱮᱱᱟ, ᱠᱩᱲᱤ ᱠᱚ ᱥᱮᱨᱮᱧ ᱟᱛᱮ ᱠᱚ ᱮᱱᱮᱡ ᱠᱮᱜᱼᱟ᱾ ᱱᱚᱰᱮ ᱠᱷᱮᱨᱣᱟᱲ ᱵᱤᱨ ᱜᱟᱭᱟᱱ ᱯᱩᱛᱷᱤ ᱨᱮᱱᱟᱜ ᱟᱨᱮᱭᱟᱱᱟᱜ ᱡᱚᱠᱷᱮᱡ ᱪᱟᱵᱟᱭᱮᱱᱟ᱾ ᱱᱤᱭᱟᱹ ᱛᱟᱭᱚᱢ 10 ᱡᱚᱠᱷᱮᱡ ᱦᱚᱸᱵᱚᱱ ᱧᱮᱞᱟ, ᱚᱱᱟ ᱫᱚ ᱫᱟᱨᱟᱭ ᱵᱷᱤᱰᱤᱭᱳ ᱨᱮ᱾